ᱵᱤᱴᱤ ᱯᱩᱨᱟᱹ ᱠᱩᱥᱤ ᱨᱮ ᱢᱮᱱᱟᱭᱟ᱾ ᱚᱠᱟ ᱵᱚᱱ ᱪᱟᱞᱟᱜ ᱠᱟᱱᱟ? ᱦᱮᱸ? ᱪᱟᱥᱢᱟ ᱠᱚ ᱵᱚᱱ ᱠᱚᱠᱚ ᱚᱲᱟᱜ᱾ ᱚᱠᱟᱛᱮ? ᱥᱟᱱᱟᱢ ᱠᱚ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱠᱟᱱᱟ 15 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 10 ᱵᱟᱡᱮ᱾ ᱟᱨ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ, ᱤᱧ ᱫᱚ ᱯᱩᱨᱟᱹᱧ ᱨᱮᱰᱤ ᱠᱟᱱᱟ᱾ ᱟᱨ ᱛᱮᱦᱮᱧ ᱫᱚᱵᱚᱱ ᱪᱟᱞᱟᱜ ᱠᱟᱱᱟ ᱦᱟᱸᱜ ᱢᱤᱫ ᱥᱮᱱ ᱯᱮᱲᱟ ᱚᱲᱟᱜ ᱦᱟᱸᱜ, ᱢᱟᱱᱮ ᱚᱸᱰᱮ ᱯᱟᱛᱟ ᱦᱩᱭᱩᱜ ᱠᱟᱱᱟ, ᱵᱷᱚᱠᱛᱟ ᱯᱟᱛᱟ᱾ ᱛᱚ ᱚᱸᱰᱮ ᱜᱮ ᱦᱟᱸᱜ ᱵᱷᱚᱠᱛᱟ ᱯᱟᱛᱟ ᱧᱮᱞ ᱵᱚᱱ ᱪᱟᱞᱟᱜ ᱞᱟᱹᱜᱤᱫ ᱱᱟ᱾ ᱟᱨ ᱤᱧ ᱢᱟ ᱯᱩᱨᱟᱹᱧ ᱨᱮᱰᱤ ᱠᱟᱱᱟ, ᱟᱨ ᱵᱟᱹᱦᱩ ᱱᱚᱛᱮ ᱨᱮ ᱨᱮᱰᱤᱜ ᱠᱟᱱᱟ ᱱᱚᱜᱼᱚᱭ᱾ ᱤᱧ ᱨᱮᱰᱤ ᱠᱟᱱᱟ᱾ ᱯᱩᱨᱟᱹ ᱨᱮᱰᱤ ᱠᱟᱱᱟᱭ᱾ ᱟᱨ ᱤᱧ ᱦᱚᱸ ᱱᱚᱜᱼᱚᱭ ᱯᱩᱨᱟᱹᱧ ᱨᱮᱰᱤ ᱠᱟᱱ ᱜᱮᱭᱟ᱾ ᱤᱧ ᱫᱚ ᱢᱟᱲᱟᱝ ᱨᱮ ᱮᱱᱟᱝ ᱨᱮᱜᱮᱧ ᱨᱮᱰᱤ ᱠᱟᱱᱟ᱾ ᱟᱨ ᱚᱠᱟ ᱨᱮᱞᱮ ᱪᱟᱞᱟᱜ ᱠᱟᱱᱟ, ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱞᱟᱹᱭ ᱟᱯᱮᱭᱟᱹᱧ ᱦᱟᱸᱜ᱾ ᱟᱨ ᱚᱠᱚᱭ ᱠᱚᱞᱮ ᱪᱟᱞᱟᱜ ᱠᱟᱱᱟ, ᱫᱮᱠᱷᱟᱣ ᱟᱯᱮᱭᱟᱹᱧ ᱦᱟᱸᱜ᱾ ᱛᱚ ᱪᱚᱞᱚ ᱛᱚᱵᱮ ᱵᱚᱱ ᱪᱟᱞᱟᱣ ᱞᱮᱱ ᱜᱮ᱾ ᱪᱚᱞᱚ ᱵᱚᱱ ᱵᱤᱴᱤ, ᱪᱚᱞᱚ᱾ ᱡᱷᱤ ᱫᱮᱞᱟ, ᱚᱰᱚᱠᱚᱜ ᱢᱮ᱾ ᱫᱮᱞᱟ᱾ ᱥᱤᱛᱩᱝ ᱟᱵᱚᱱ ᱦᱟᱸᱜ ᱫᱚᱢᱮ᱾ ᱪᱚᱞᱚ, ᱪᱚᱞᱚ᱾ ᱚᱠᱟᱭᱮᱱᱟ? ᱦᱮᱸ? ᱦᱳᱭ, ᱥᱟᱢᱵᱟᱣ ᱠᱟᱜ᱾ ᱪᱟᱹᱵᱤ ᱫᱚ, ᱪᱟᱹᱵᱤ ᱠᱟᱜ, ᱚᱲᱟᱜ ᱪᱟᱹᱵᱤ ᱠᱟᱜ ᱢᱮ᱾ ᱚᱸᱰᱮ ᱜᱮ ᱛᱟᱦᱮᱸ ᱞᱮᱱ ᱫᱚ᱾ ᱪᱟᱹᱵᱤ ᱠᱟᱜ ᱢᱮ, ᱦᱳᱭ᱾ ᱟᱨ ᱡᱟᱦᱟᱱᱟᱜ ᱠᱚᱢ ᱦᱤᱲᱤᱧᱮᱫᱼᱟ ᱯᱟᱞᱮ᱾ ᱡᱷᱤ, ᱟᱢᱮᱢ ᱦᱤᱲᱤᱧᱮᱫᱼᱟ ᱯᱟᱞᱮ᱾ ᱪᱚᱞᱚ᱾ ᱦᱤᱲᱤᱧᱮᱫ ᱯᱟᱞᱮ ᱡᱟᱦᱟᱱᱟᱜ ᱠᱚ᱾ ᱵᱟᱝᱟ, ᱵᱟᱝ ᱦᱤᱲᱤᱧᱚᱜ ᱠᱟᱱᱟ, ᱪᱚᱞᱚ᱾ ᱯᱩᱨᱟᱹ ᱟᱹᱰᱤ ᱡᱳᱨ ᱥᱤᱛᱩᱝ ᱠᱟᱱᱟ, ᱥᱟᱹᱨᱫᱤ ᱥᱤᱛᱩᱝ ᱞᱮ ᱪᱟᱞᱟᱜ ᱠᱟᱱᱟ᱾ ᱟᱫᱚ ᱪᱮᱫ ᱮᱢ ᱪᱤᱠᱟᱹᱭᱟ, ᱪᱟᱞᱟᱣ ᱢᱟ ᱦᱩᱭᱩᱜ ᱜᱮᱭᱟ ᱥᱤᱛᱩᱝ ᱥᱤᱛᱩᱝ ᱨᱮᱦᱚᱸ᱾ ᱨᱟᱹᱥᱠᱟᱹ ᱠᱟᱱᱟᱞᱮ ᱯᱟᱛᱟ ᱧᱮᱞ, ᱵᱷᱚᱠᱛᱟ ᱯᱟᱛᱟ ᱧᱮᱞ, ᱦᱮᱸ ᱥᱮ? ᱨᱟᱹᱥᱠᱟᱹ ᱨᱮᱫᱚ ᱪᱟᱞᱟᱜ ᱫᱚᱨᱠᱟᱨ ᱜᱮ, ᱥᱤᱛᱩᱝ ᱛᱟᱢ ᱡᱟᱹᱯᱩᱫ ᱛᱟᱢ᱾ ᱜᱟᱹᱰᱤ ᱠᱚ ᱦᱤᱡᱩᱜ ᱠᱟᱱᱟ ᱵᱤᱴᱤ ᱧᱮᱞ ᱧᱮᱞ ᱛᱮ᱾ ᱜᱟᱹᱰᱤ ᱦᱤᱡᱩᱜ ᱠᱟᱱᱟ᱾ ᱟᱨᱚ ᱦᱤᱡᱩᱜ ᱠᱟᱱᱟ ᱦᱟᱯᱮ᱾ ᱴᱟᱴᱠᱟ ᱦᱤᱡᱩᱜᱼᱟ ᱜᱟᱹᱰᱤ᱾ ᱯᱷᱟᱭ ᱜᱮ ᱥᱮᱴᱮᱨᱚᱜᱼᱟ᱾ ᱟᱨᱚ ᱦᱤᱡᱩᱜ ᱠᱟᱱᱟ, ᱠᱟᱨ ᱦᱤᱡᱩᱜ ᱠᱟᱱᱟ, ᱠᱟᱨ᱾ ᱠᱟᱨ ᱦᱤᱡᱩᱜ ᱠᱟᱱᱟ ᱟᱨᱚ᱾ ᱱᱚᱰᱮ ᱫᱟᱱᱟᱝ ᱜᱮ, ᱜᱟᱹᱰᱤ ᱦᱚᱸ ᱵᱟᱭ ᱧᱮᱞᱚᱜᱼᱟ᱾ ᱯᱷᱟᱭ ᱜᱮ ᱥᱮᱴᱮᱨᱚᱜᱼᱟ᱾ ᱟᱨ ᱱᱤᱛᱚᱜ ᱟᱞᱮ ᱞᱮ ᱥᱮᱴᱮᱨ ᱮᱱᱟ ᱟᱞᱮᱭᱟᱜ ᱵᱟᱥ ᱥᱴᱮᱱᱰ᱾ ᱟᱨ ᱜᱟᱹᱰᱤ ᱛᱤᱨᱮ ᱦᱤᱡᱩᱜ ᱠᱟᱱᱟ ᱦᱟᱸᱜ, ᱵᱟᱥ ᱞᱮ ᱛᱟᱺᱜᱤ ᱠᱟᱜᱼᱟ᱾ ᱯᱩᱨᱟᱹ ᱥᱤᱛᱩᱝ ᱠᱟᱱᱟ᱾ ᱱᱚᱰᱮ ᱦᱩᱰᱤᱧ ᱦᱩᱰᱤᱧ ᱫᱟᱨᱮ ᱢᱮᱱᱟᱜᱼᱟ, ᱩᱢᱩᱞ᱾ ᱟᱨ ᱱᱤᱭᱟᱹ ᱨᱮᱜᱮ ᱞᱮ ᱩᱢᱩᱞ ᱠᱟᱜᱼᱟ, ᱪᱤᱠᱟᱹᱭᱟᱢ ᱦᱟᱸᱜ᱾ ᱪᱟᱛᱚᱢ ᱦᱚᱸ ᱢᱤᱫᱴᱤᱡ ᱜᱮᱞᱮ ᱟᱹᱜᱩ ᱠᱟᱜᱼᱟ᱾ ᱟᱨ ᱛᱤᱨᱮ ᱦᱟᱸᱜ ᱜᱟᱹᱰᱤ ᱦᱤᱡᱩᱜ ᱠᱟᱱᱟ, ᱛᱟᱺᱜᱤ ᱨᱮ ᱢᱮᱱᱟᱜ ᱞᱮᱭᱟ ᱦᱟᱸᱜ᱾ ᱟᱨ ᱱᱚᱜᱼᱚᱭ ᱱᱚᱣᱟ ᱫᱚ ᱟᱞᱮᱭᱟᱜ ᱵᱟᱥ ᱥᱴᱮᱱᱰ᱾ ᱟᱨ ᱱᱚᱛᱮ ᱫᱚ ᱢᱮᱱᱟᱜᱼᱟ ᱟᱞᱮ ᱟᱹᱛᱩ᱾ ᱱᱚᱣᱟ ᱫᱷᱟᱨᱮ᱾ ᱟᱨ ᱱᱚᱛᱮ ᱫᱚ ᱡᱷᱤ ᱛᱟᱠᱚ ᱚᱲᱟᱜ, ᱱᱚᱝᱠᱟ ᱛᱮᱢ ᱪᱟᱞᱟᱜᱼᱟ ᱥᱮ ᱡᱷᱤ ᱛᱟᱠᱚ ᱚᱲᱟᱜ᱾ ᱟᱨ ᱱᱚᱛᱮ ᱫᱚ ᱟᱞᱮ ᱚᱲᱟᱜ᱾ ᱢᱟᱱᱮ ᱴᱟᱣᱟᱨ ᱧᱮᱞᱚᱜ ᱠᱟᱱ ᱫᱚ, ᱚᱸᱰᱮ ᱫᱚ ᱟᱞᱮ ᱚᱲᱟᱜ᱾ ᱴᱟᱣᱟᱨ ᱡᱟᱯᱟᱜ ᱨᱮ ᱟᱞᱮ ᱚᱲᱟᱜ᱾ ᱵᱤᱴᱤ ᱯᱩᱨᱟᱹ ᱠᱩᱥᱤ ᱨᱮ ᱢᱮᱱᱟᱭᱟ᱾ ᱚᱠᱟ ᱵᱚᱱ ᱪᱟᱞᱟᱜ ᱠᱟᱱᱟ? ᱦᱮᱸ? ᱪᱚᱥᱢᱟ ᱠᱚ ᱵᱟᱝ ᱛᱟᱠᱚ ᱚᱲᱟᱜ᱾ ᱚᱠᱟᱛᱮ? ᱪᱚᱥᱢᱟ ᱠᱚ ᱵᱟᱝ᱾ ᱱᱚᱛᱮ ᱦᱤᱡᱩᱜ ᱢᱮ, ᱱᱚᱛᱮ᱾ ᱱᱚᱛᱮ ᱦᱤᱡᱩᱜ ᱢᱮ, ᱱᱚᱛᱮ᱾ ᱪᱚᱥᱢᱟ ᱠᱩᱢᱟᱹᱝ ᱛᱟᱠᱚ ᱚᱲᱟᱜ᱾ ᱪᱚᱥᱢᱟ ᱠᱩᱢᱟᱹᱝ ᱛᱟᱠᱚ ᱚᱲᱟᱜ᱾ ᱟᱫᱷᱟ ᱜᱷᱚᱱᱴᱟ 40 ᱢᱤᱱᱤᱴ ᱜᱟᱱ ᱦᱩᱭᱱᱟ, ᱢᱮᱱᱠᱷᱟᱱ ᱵᱟᱥ ᱜᱮ ᱵᱟᱭ ᱦᱮᱡ ᱞᱮᱱᱟ᱾ ᱱᱤᱛᱚᱜ ᱫᱷᱟᱹᱨᱤᱡ ᱛᱟᱺᱜᱤ ᱛᱟᱺᱜᱤ ᱛᱮᱞᱮ ᱞᱟᱸᱜᱟ ᱪᱟᱵᱟᱭᱮᱱᱟ᱾ ᱟᱨ ᱱᱤᱛᱚᱜ ᱵᱷᱳᱴ ᱥᱮᱴᱮᱨᱚᱜ ᱠᱟᱱᱟ ᱥᱮ, ᱚᱱᱟ ᱠᱷᱟᱹᱛᱤᱨ ᱯᱟᱞᱮ ᱵᱟᱥ ᱠᱚ ᱵᱟᱠᱚ ᱟᱹᱜᱩᱭᱮᱫᱼᱟ ᱵᱚᱛᱚᱨ ᱛᱮ᱾ ᱱᱤᱛᱚᱜ ᱵᱷᱳᱴ ᱥᱮᱴᱮᱨᱚᱜ ᱠᱟᱱᱟ ᱥᱮ, ᱵᱟᱥ ᱠᱚ ᱯᱩᱨᱟᱹ ᱠᱚ ᱥᱟᱵᱮᱫᱼᱟ ᱠᱚ᱾ ᱱᱚᱜᱼᱚ ᱱᱚᱣᱟ ᱚᱴᱳ ᱠᱚᱜᱮ ᱪᱟᱞᱟᱜ ᱠᱟᱱᱟ, ᱚᱴᱳ ᱛᱮᱢᱟ ᱵᱟᱞᱮ ᱪᱟᱞᱟᱜᱼᱟ᱾ ᱦᱮᱸ᱾ ᱛᱟᱺᱜᱤ ᱛᱟᱺᱜᱤ ᱛᱮᱞᱮ ᱞᱟᱸᱜᱟ ᱪᱟᱵᱟᱭᱮᱱᱟ᱾ ᱴᱷᱤᱠ ᱜᱮᱭᱟ, ᱛᱟᱺᱜᱤ ᱨᱮ ᱢᱮᱱᱟᱜ ᱞᱮᱭᱟ ᱦᱟᱸᱜ, ᱛᱤᱨᱮ ᱜᱟᱹᱰᱤ ᱦᱤᱡᱩᱜ ᱠᱟᱱᱟ᱾ ᱵᱟᱯ ᱨᱮ ᱵᱷᱤᱲ, ᱵᱟᱥ ᱟᱹᱰᱤ ᱠᱷᱟᱛᱨᱟ ᱜᱮ ᱵᱷᱤᱲ᱾ ᱟᱹᱰᱤ ᱢᱩᱥᱠᱤᱞ ᱛᱮᱞᱮ ᱥᱮᱴᱮᱨ ᱟᱠᱟᱱᱟ᱾ ᱪᱚᱞᱚ ᱟᱫᱚ ᱚᱴᱳ ᱧᱮᱞ ᱦᱩᱭᱩᱜ ᱠᱟᱱᱟ᱾ ᱟᱞᱟᱝ ᱚᱲᱟᱜ᱾ ᱪᱚᱞᱚ ᱟᱫᱚ ᱥᱮᱴᱮᱨ ᱱᱟᱞᱮ᱾ ᱱᱚᱰᱮ ᱠᱷᱚᱱᱟᱜ ᱡᱟᱹᱥᱛᱤ ᱵᱟᱭ ᱡᱷᱟᱹᱞᱟ, ᱥᱩᱨ ᱜᱮᱭᱟ ᱱᱚᱝᱠᱟᱛᱮ᱾ ᱵᱤᱴᱤ ᱟᱨ ᱟᱡ ᱠᱟᱠᱩ ᱠᱤᱱ ᱢᱟᱲᱟᱝ ᱠᱟᱱᱟ᱾ ᱥᱟᱡ ᱥᱩᱡ ᱜᱮ ᱵᱩᱡᱷᱟᱹᱜ ᱠᱟᱱᱟ, ᱠᱩᱞᱦᱤ ᱠᱚ ᱚᱠᱚᱭ ᱵᱟᱹᱱᱩᱜ ᱠᱚ᱾ ᱵᱤᱴᱤ, ᱦᱮᱭ, ᱚᱠᱟ ᱚᱲᱟᱜ ᱵᱚᱱ ᱵᱚᱞᱚᱱᱟ? ᱚᱠᱟ ᱚᱲᱟᱜ? ᱴᱷᱤᱠᱟᱹᱭᱟᱢ ᱥᱮ ᱵᱟᱝ? ᱵᱟᱭ ᱴᱷᱤᱠᱟᱹᱭᱮᱫᱼᱟ᱾ ᱚᱠᱟ ᱚᱲᱟᱜ ᱞᱟᱹᱭ ᱢᱮ? ᱦᱮᱸ? ᱱᱚᱣᱟ ᱵᱟᱝ ᱠᱟᱱᱟ? ᱦᱤᱲᱤᱧ ᱠᱟᱫᱟ ᱠᱟᱹᱡ᱾ ᱴᱷᱤᱠᱟᱹ ᱠᱟᱜ ᱜᱮᱭᱟᱢ? ᱪᱮ, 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 ᱵᱚᱞᱚᱱ ᱢᱮ ᱥᱮ᱾ ᱥᱮᱴᱮᱨ ᱜᱚᱫ ᱱᱟᱞᱮ᱾ ᱪᱚᱞᱚ᱾ ᱪᱚᱞᱚ, ᱵᱤᱴᱤ ᱵᱟᱭ ᱴᱷᱤᱠᱟᱹᱭᱟ ᱚᱲᱟᱜ ᱦᱚᱸ᱾ ᱟᱹᱰᱤ ᱫᱤᱱ ᱯᱚᱨᱮ ᱞᱮ ᱦᱤᱡᱩᱜ ᱠᱟᱱᱟ ᱥᱮ, ᱦᱤᱲᱤᱧ ᱦᱤᱲᱤᱧ ᱛᱮ ᱵᱟᱞᱮ ᱴᱷᱤᱠᱟᱹᱭᱟ᱾ ᱴᱷᱤᱠᱟᱹ ᱜᱚᱫ ᱠᱮᱫᱼᱟ ᱵᱤᱴᱤ᱾ ᱚᱲᱟᱜ ᱥᱮᱫ ᱜᱮᱞᱮ ᱵᱚᱞᱚᱱᱟ ᱟᱫᱚ ᱱᱤᱛᱚᱜ ᱫᱚ᱾ ᱟᱨ ᱫᱚᱢᱮ ᱥᱤᱛᱩᱝ ᱠᱟᱱᱟ, ᱩᱫᱽᱜᱟᱹᱨ ᱠᱟᱱᱟ ᱟᱹᱰᱤ ᱡᱳᱨ᱾ ᱱᱚᱜᱼᱚᱭ ᱥᱮᱴᱮᱨ ᱜᱚᱫ ᱠᱟᱱᱟᱞᱮ᱾ ᱪᱚᱞᱚ, ᱢᱟᱲᱟᱝ ᱯᱮ ᱪᱚ᱾ ᱪᱮ, ᱪᱮ, ᱢᱟᱲᱟᱝ ᱛᱟᱵᱚᱱ ᱯᱮ᱾ ᱪᱚᱞᱚ, ᱪᱚᱯᱯᱚᱞ ᱫᱚ ᱱᱚᱛᱮ ᱨᱮᱜᱮ ᱥᱮ? ᱵᱤᱴᱤ, ᱦᱳᱭ ᱢᱮ, ᱞᱟᱹᱭ ᱢᱮ, ᱚᱠᱟᱭᱮᱱᱟ ᱯᱮ? ᱯᱮᱲᱟ ᱞᱮ ᱥᱮᱴᱮᱨ ᱮᱱᱟ᱾ ᱮ, ᱵᱤᱴᱤ ᱢᱮᱱᱟᱜ ᱯᱮᱭᱟ ᱥᱮ ᱵᱟᱝᱟ? ᱦᱮᱸ? ᱪᱮᱫ ᱵᱚᱛᱚᱨᱚᱜ ᱠᱟᱱᱟ? ᱪᱚᱞᱚ᱾ ᱦᱳᱭ ᱢᱮ᱾ ᱮ, ᱵᱤᱴᱤ ᱢᱮᱱᱟᱜ ᱯᱮᱭᱟ ᱥᱮ ᱵᱟᱝᱟ? ᱵᱤᱴᱤ ᱞᱮ ᱦᱳᱭ᱾ ᱟᱫᱚᱜ ᱠᱟᱱᱟᱞᱮ᱾ ᱟᱫ ᱠᱟᱱᱟᱞᱮ᱾ ᱵᱤᱴᱤ ᱵᱟᱭ ᱴᱷᱤᱠᱟᱹᱭᱮᱫ, ᱚᱲᱟᱜ ᱵᱟᱭ ᱴᱷᱤᱠᱟᱹᱭᱮᱫ᱾ ᱦᱳᱭ᱾ ᱵᱟᱥ ᱪᱮᱫ ᱞᱮᱠᱟ ᱵᱷᱤᱲ, ᱪᱩᱴᱮ ᱪᱩᱴᱤ, ᱛᱤᱱᱟᱹᱜ ᱠᱚᱥᱴᱚ ᱛᱮᱞᱮ ᱥᱮᱴᱮᱨ ᱟᱠᱟᱱᱟ᱾ ᱵᱟᱥ ᱨᱮ ᱱᱩᱱᱟᱹᱜ ᱵᱷᱤᱲ ᱥᱮ ᱟᱹᱰᱤ ᱠᱚᱥᱴᱚ ᱛᱮᱞᱮ ᱥᱮᱴᱮᱨ ᱟᱠᱟᱱᱟ᱾ ᱯᱩᱨᱟᱹ ᱪᱩᱴᱮ ᱪᱩᱴᱤ᱾ ᱵᱤᱴᱤ ᱢᱟᱠᱚ ᱨᱮᱛᱟ ᱟᱠᱟᱫᱮᱭᱟ ᱯᱩᱨᱟᱹ ᱤᱭᱟᱹ ᱨᱮ᱾ ᱟᱨᱚ ᱟᱹᱞᱤᱧ ᱯᱚᱨᱮ ᱛᱮ ᱥᱤᱴ ᱞᱤᱧ ᱧᱟᱢ ᱠᱮᱫ ᱛᱮ ᱠᱟᱹᱴᱤᱡ ᱞᱤᱧ ᱟᱨᱟᱢ ᱧᱚᱜ ᱮᱱᱟ᱾ ᱵᱟᱠᱷᱟᱱ ᱫᱚ ᱟᱹᱰᱤ ᱢᱩᱥᱠᱤᱞ᱾ ᱟᱫᱚ ᱵᱟᱭ ᱵᱮᱱᱟᱣ ᱦᱩᱭ ᱠᱟᱜ ᱫᱚ᱾ ᱢᱤᱫ ᱥᱮᱨᱢᱟ ᱯᱚᱨᱮ ᱞᱮ ᱦᱤᱡᱩᱜ ᱠᱟᱱᱟ᱾ ᱵᱚᱫᱚᱞ ᱮᱱᱟ ᱡᱚᱛᱚᱣᱟᱜ ᱱᱚᱣᱟ ᱠᱚ᱾ ᱩᱞ ᱫᱟᱨᱮ ᱛᱮᱯᱮ ᱜᱮᱫ ᱠᱮᱜᱼᱟ? ᱳ ᱵᱟᱵᱟ, ᱟᱞᱮ ᱞᱮ ᱟᱯᱮ ᱩᱞ ᱱᱟᱦᱟᱜ ᱞᱮ ᱡᱚᱢᱟ᱾ ᱩᱞ ᱞᱮ ᱡᱚᱢᱟ᱾ ᱥᱤᱛᱩᱝ ᱥᱤᱛᱩᱝ᱾ ᱳ, ᱱᱚᱜᱼᱚ ᱱᱚᱣᱟ ᱫᱟᱨᱮ ᱨᱮ᱾ ᱚᱠᱟ ᱨᱮᱵᱚᱱ ᱟᱹᱨᱩᱵᱚᱜᱼᱟ? ᱱᱚᱛᱮ ᱨᱮ᱾ ᱟᱭᱳ᱾ ᱥᱮᱴᱮᱨ ᱛᱚᱨᱟ ᱱᱚᱜᱼᱚ ᱱᱟᱥᱛᱟ ᱠᱚ ᱮᱢᱟᱜ ᱞᱮᱭᱟ᱾ ᱱᱚᱜᱼᱚᱭ ᱵᱟᱹᱦᱩᱭ ᱡᱚᱢᱮᱜᱼᱟ, ᱪᱷᱩᱴᱟᱹᱣ ᱠᱟᱱᱟᱭ᱾ ᱵᱟᱭ ᱥᱤᱵᱤᱞ ᱠᱟᱱᱟ? ᱥᱤᱵᱤᱞ ᱠᱟᱱ ᱜᱮᱭᱟ, ᱱᱚᱝᱠᱟ ᱛᱮᱫ ᱫᱚ ᱮᱴᱟᱜ᱾ ᱥᱤᱛᱩᱝ ᱵᱮᱲᱟ ᱨᱮ ᱱᱚᱣᱟ ᱫᱚ ᱪᱮᱦᱨᱟ ᱵᱩᱡᱷᱟᱹᱜᱼᱟ, ᱴᱷᱟᱱᱰᱟ ᱴᱷᱟᱱᱰᱟ᱾ ᱴᱷᱟᱱᱰᱟ ᱵᱩᱡᱷᱟᱹᱜᱼᱟ᱾ ᱡᱷᱤ ᱫᱚ ᱪᱟᱭ ᱧᱩᱭ ᱛᱟᱞᱮ ᱞᱟᱹᱜᱤᱫ᱾ ᱱᱚᱣᱟ ᱫᱚ ᱵᱟᱭ ᱡᱚᱢᱟ᱾ ᱥᱮ ᱡᱚᱢᱟᱢ? ᱟᱢ ᱫᱚ ᱪᱟ ᱫᱚᱨᱠᱟᱨ ᱥᱮ? ᱤᱧ ᱫᱚ ᱠᱷᱟᱣᱟ ᱜᱮ᱾ ᱥᱤᱛᱩᱝ ᱨᱮᱦᱚᱸ ᱪᱟ ᱧᱩᱭ ᱞᱟᱹᱜᱤᱫ ᱡᱷᱤ ᱫᱚ᱾ ᱮᱠᱞᱟ ᱜᱮ᱾ ᱟᱨ ᱵᱤᱴᱤ ᱫᱚ ᱱᱚᱜᱼᱚᱭ ᱤᱰᱞᱤ ᱯᱟᱲᱟᱣ ᱠᱮᱜᱼᱟᱭ ᱱᱟᱥᱛᱟ᱾ ᱱᱤᱛᱚᱜ ᱤᱰᱞᱤ ᱠᱚ ᱡᱚᱢᱟ? ᱤᱰᱞᱤ ᱢᱟ ᱥᱮᱛᱟᱜ ᱨᱮᱠᱚ ᱡᱚᱢ ᱫᱚ᱾ ᱱᱚᱰᱮ ᱢᱮᱱᱟᱜᱼᱟ ᱥᱤᱸᱡᱚ ᱫᱟᱨᱮ᱾ ᱵᱟᱹᱦᱩ ᱥᱤᱸᱡᱚ ᱦᱟᱞᱟᱝ ᱥᱟᱱᱟᱭᱮ ᱠᱟᱱᱟ, ᱡᱚᱢ ᱥᱟᱱᱟᱭᱮ ᱠᱟᱱᱟ ᱥᱤᱛᱩᱝ ᱥᱤᱛᱩᱝ᱾ ᱟᱫᱚ ᱦᱚᱲᱟᱜ ᱫᱟᱨᱮ ᱠᱟᱱᱟ, ᱞᱟᱹᱭᱮᱜᱼᱟᱭ ᱦᱟᱞᱟᱝ ᱦᱚᱪᱚ ᱠᱚ ᱥᱮ ᱵᱟᱝ᱾ ᱟᱫᱚ ᱚᱱᱮ ᱢᱮᱱᱟᱜ ᱜᱮᱭᱟ ᱛᱚ᱾ ᱱᱚᱰᱮ ᱢᱮᱱᱟᱜ ᱜᱮᱫᱚ᱾ ᱧᱩᱨ ᱟᱠᱟᱱᱟ ᱯᱩᱨᱟᱹ ᱟᱹᱰᱤ ᱰᱷᱮᱨ ᱜᱮ᱾ ᱦᱟᱱᱮ ᱦᱟᱱᱮ ᱪᱮᱛᱟᱱ ᱨᱮ ᱟᱹᱰᱤ ᱵᱤᱞᱤᱭᱟᱜ ᱢᱮᱱᱟᱜᱼᱟ᱾ ᱦᱟᱱᱮ ᱧᱩᱨ ᱟᱠᱟᱱᱟ ᱵᱟᱨᱭᱟ ᱯᱮᱭᱟ᱾ ᱚᱱᱟ ᱟᱹᱰᱤ ᱥᱟᱥᱟᱝ ᱥᱟᱥᱟᱝ ᱵᱤᱞᱤ᱾ ᱦᱟᱞᱟᱝ ᱢᱮ᱾ ᱜᱩᱨᱤᱡ ᱰᱷᱚᱰᱟ ᱨᱮ ᱟᱫᱚ᱾ ᱟᱫᱚ ᱚᱱᱟ ᱛᱷᱚᱲᱤ ᱜᱩᱨᱤᱡ ᱠᱚᱜᱼᱟ᱾ ᱟᱹᱨᱩᱵ ᱥᱟᱯᱷᱟ ᱜᱟᱱᱚᱜ ᱠᱚᱫᱚ᱾ ᱵᱷᱤᱛᱤᱨ ᱨᱮᱫᱚ ᱵᱟᱭ ᱧᱩᱨ ᱟᱠᱟᱫ ᱫᱚ, ᱱᱚᱣᱟ ᱪᱮᱛᱟᱱ ᱨᱮᱜᱮ ᱥᱮ᱾ ᱦᱟᱱᱮ ᱦᱟᱸᱰᱮ ᱢᱤᱫᱴᱤᱡ᱾ ᱥᱮᱸᱡᱚ ᱥᱚᱨᱵᱚᱛ ᱵᱮᱱᱟᱣ ᱛᱟᱞᱟᱝ ᱱᱤᱛᱚᱜ, ᱥᱮᱸᱡᱚ ᱥᱚᱨᱵᱚᱛ ᱵᱮᱱᱟᱣ᱾ ᱥᱮᱸᱡᱚ ᱥᱚᱨᱵᱚᱛ ᱵᱮᱱᱟᱣ ᱦᱩᱭᱩᱜᱼᱟ ᱱᱤᱛᱚᱜ, ᱥᱮᱸᱡᱚ ᱥᱚᱨᱵᱚᱛ ᱧᱩ ᱦᱩᱭᱩᱜᱼᱟ᱾ ᱯᱮᱭᱟ ᱞᱤᱧ ᱦᱟᱞᱟᱝ ᱠᱮᱜᱼᱟ᱾ ᱟᱹᱰᱤ ᱰᱷᱮᱨ ᱱᱚᱰᱮ ᱤᱭᱟᱹ ᱟᱠᱟᱱᱟ᱾ ᱟᱹᱰᱤ ᱰᱷᱮᱨ ᱵᱤᱞᱤ ᱟᱠᱟᱱᱟ᱾ ᱯᱩᱨᱟᱹ ᱥᱟᱥᱟᱝ ᱜᱮ᱾ ᱢᱟᱱᱮ ᱵᱟᱨᱭᱟ ᱯᱩᱨᱟᱹ ᱥᱟᱥᱟᱝ ᱜᱮ ᱵᱤᱞᱤ ᱟᱠᱟᱱᱟ, ᱵᱟᱭ ᱧᱮᱞᱚᱜ ᱠᱟᱱᱟ᱾ ᱪᱮᱛᱟᱱ ᱨᱮ, ᱟᱹᱰᱤ ᱪᱮᱛᱟᱱ ᱨᱮ ᱢᱮᱱᱟᱜᱼᱟ᱾ ᱫᱮᱞᱟ᱾ ᱦᱟᱱᱛᱮ, ᱦᱟᱱᱮ ᱚᱱᱛᱮ ᱫᱟᱬᱟᱱ ᱪᱟᱞᱟᱜ ᱦᱩᱭᱩᱜᱼᱟ ᱛᱟᱦᱞᱮ᱾ ᱚᱱᱛᱮ ᱪᱟᱞᱟᱜ ᱦᱩᱭᱩᱜᱼᱟ᱾ ᱚᱱᱟ ᱫᱚᱦᱚ ᱦᱚᱴᱚ ᱠᱟᱜ ᱢᱮ ᱫᱚ᱾ ᱪᱮᱫ ᱮᱢ ᱧᱮᱞ ᱵᱟᱲᱟᱭᱮᱫᱼᱟ? ᱡᱚᱢᱟᱜ᱾ ᱪᱮᱫ ᱡᱚᱢᱟᱜ? ᱟᱨ ᱱᱤᱛᱚᱜ ᱫᱚ ᱱᱚᱛᱮ ᱵᱟᱲᱜᱮ ᱥᱮᱱ ᱦᱮᱡ ᱦᱩᱭ ᱠᱟᱱᱟ᱾ ᱱᱚᱛᱮ ᱨᱮ ᱟᱹᱰᱤ ᱪᱮᱦᱨᱟ ᱴᱷᱟᱱᱰᱟ ᱴᱷᱟᱱᱰᱟ ᱦᱚᱭ ᱵᱟᱡᱟᱜ ᱠᱟᱱᱟ᱾ ᱱᱚᱛᱮ ᱯᱩᱨᱟᱹ ᱫᱟᱨᱮ ᱢᱮᱱᱟᱜᱼᱟ ᱜᱚᱴᱟ ᱜᱮ᱾ ᱟᱨ ᱱᱚᱛᱮ ᱦᱚᱸᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱦᱚᱸ ᱯᱩᱨᱟᱹ ᱫᱟᱨᱮ ᱢᱮᱱᱟᱜᱼᱟ, ᱯᱚᱴᱟᱥ ᱵᱟᱜᱟᱱ᱾ ᱚᱱᱛᱮ ᱨᱮ ᱜᱟᱰᱟ ᱢᱮᱱᱟᱜᱼᱟ, ᱦᱩᱰᱤᱧ ᱫᱷᱟᱨᱟ ᱥᱮ? ᱵᱟᱝ, ᱚᱱᱮ ᱚᱱᱠᱟ ᱛᱮ ᱛᱤᱱᱟᱹᱜ ᱢᱟᱨᱟᱝ ᱜᱟᱰᱟ ᱢᱮᱱᱟᱜ ᱛᱮ? ᱥᱮᱬᱟ ᱜᱮᱭᱟ, ᱯᱟᱨ ᱨᱚᱦᱚᱲ ᱜᱟᱰᱟ ᱠᱟᱱᱟ᱾ ᱠᱚᱢ ᱠᱚᱢ ᱫᱟᱜ᱾ ᱵᱟᱹᱧ ᱧᱮᱞ ᱫᱟᱜ ᱠᱟᱜᱼᱟ᱾ ᱞᱩ ᱚᱸᱰᱮ ᱠᱚ ᱪᱟᱞᱟᱜᱼᱟ, ᱚᱱᱟ᱾ ᱜᱟᱯᱟ ᱪᱟᱞᱟᱜ ᱦᱩᱭᱩᱜᱼᱟ ᱥᱮᱛᱟᱜ ᱨᱮ ᱚᱱᱛᱮ ᱫᱟᱬᱟ ᱵᱟᱲᱟ᱾ ᱟᱨ ᱵᱷᱚᱠᱛᱟ ᱧᱮᱞ ᱫᱚ ᱦᱟᱸᱜ ᱫᱷᱤᱱᱟᱹᱝ ᱞᱮ ᱪᱟᱞᱟᱜᱼᱟ᱾ ᱛᱚ ᱱᱤᱛᱚᱜ ᱫᱚ ᱵᱟᱭ ᱦᱩᱭᱩᱜ ᱠᱟᱱᱟ, ᱫᱷᱤᱱᱟᱹᱝ 4-5 ᱵᱟᱡᱮ ᱥᱮᱱ ᱠᱷᱚᱱᱟᱜ ᱵᱷᱚᱠᱛᱟ ᱫᱚ ᱦᱩᱭᱩᱜᱼᱟ ᱦᱟᱸᱜ᱾ ᱫᱤᱱ ᱵᱮᱲᱟ ᱫᱚ᱾ ᱫᱤᱱ ᱵᱮᱲᱟ ᱫᱚ ᱵᱟᱭ ᱦᱩᱭᱩᱜᱼᱟ, ᱫᱷᱤᱱᱟᱹᱝ ᱜᱮ᱾ 4 ᱵᱟᱡᱮ ᱠᱷᱚᱱᱟᱜ᱾ ᱛᱟᱨᱟᱥᱤᱧ ᱵᱮᱲᱟ ᱜᱮ᱾ ᱟᱨ ᱱᱤᱛᱚᱜ ᱫᱚ ᱱᱚᱜᱼᱚᱭ ᱪᱟᱞᱟᱜᱼᱟ᱾ ᱢᱟᱲᱟᱝ ᱫᱚ ᱢᱤᱫᱴᱟᱝ ᱵᱷᱚᱠᱛᱟ ᱵᱚᱱ ᱧᱮᱞ ᱞᱮᱫᱮᱭᱟ᱾ ᱢᱟᱲᱟᱝ ᱫᱚ ᱵᱷᱚᱠᱛᱟ ᱦᱚᱸ ᱵᱟᱞᱮ ᱦᱮᱡ ᱧᱟᱢ ᱟᱠᱟᱫ ᱛᱟᱦᱮᱱᱟ᱾ ᱡᱟᱦᱟᱸ ᱨᱮᱞᱮ ᱟᱬᱜᱚᱭᱮᱱᱟ, ᱚᱸᱰᱮ ᱜᱮ ᱵᱷᱚᱠᱛᱟ᱾ ᱦᱳᱭ᱾ ᱢᱟᱲᱟᱝ ᱫᱚ ᱵᱷᱚᱠᱛᱟ ᱦᱚᱸ ᱵᱟᱞᱮ ᱦᱮᱡ ᱧᱟᱢ ᱟᱠᱟᱫ ᱛᱟᱦᱮᱱᱟ᱾ ᱦᱮᱸ, ᱱᱤᱭᱟᱹ ᱫᱷᱟᱣ ᱫᱚ ᱪᱮᱥᱴᱟ ᱦᱩᱭᱩᱜᱼᱟ, ᱧᱮᱞ ᱦᱩᱭᱩᱜᱼᱟ ᱵᱷᱚᱠᱛᱟ᱾ ᱟᱨ ᱟᱯᱮ ᱦᱚᱸᱧ ᱫᱮᱠᱷᱟᱣ ᱟᱯᱮᱭᱟ᱾ ᱟᱨ ᱱᱚᱣᱟ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱛᱟᱦᱮᱱ ᱠᱟᱱᱟ, ᱴᱷᱤᱠ ᱜᱮᱭᱟ, ᱵᱟᱭ ᱵᱟᱭ᱾ ᱵᱟᱭ ᱵᱟᱭ᱾